ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱚᱴᱳ ᱪᱮᱱᱮᱞ ᱨᱮ ᱟᱯᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG PG ᱥᱟᱱᱟᱢ ᱠᱚ ᱞᱟᱹᱜᱤᱫ ᱛᱮ ᱠᱟᱱᱟ᱾ ᱟᱥᱟᱭᱟᱹᱧ ᱱᱚᱣᱟ ᱵᱷᱤᱰᱤᱭᱳ ᱛᱟᱞᱟᱛᱮ ᱟᱯᱮ ᱠᱤᱪᱷᱩ ᱦᱮᱞᱯ ᱦᱩᱭᱩᱜᱼᱟ᱾ ᱡᱩᱫᱤ ᱦᱮᱞᱯᱯᱷᱩᱞ ᱯᱮ ᱢᱚᱱᱮ ᱠᱷᱟᱱ ᱠᱚᱢᱮᱱᱴ ᱥᱮᱠᱥᱚᱱ ᱨᱮ ᱡᱟᱦᱟᱱᱟᱜ ᱚᱞ ᱯᱮ ᱦᱤᱲᱤᱧ ᱛᱟᱵᱚᱱᱟ᱾ ᱛᱟᱦᱚᱞᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱢᱟᱱᱣᱟ ᱦᱚᱯᱚᱱ ᱠᱚ ᱚᱠᱚᱭ ᱠᱤᱱ ᱡᱟᱹᱛ ᱠᱤᱱ ᱦᱟᱹᱴᱤᱧᱟᱫ ᱠᱚᱣᱟ ᱟᱨ ᱪᱮᱫ ᱪᱮᱫ? ᱵᱟᱝᱠᱷᱟᱱ ᱥᱟᱱᱟᱢ ᱠᱷᱚᱱᱟᱜ ᱢᱟᱲᱟᱝ ᱯᱟᱹᱨᱤᱥ ᱫᱚ ᱪᱮᱫ ᱠᱟᱱᱟ? ᱟᱹᱫ ᱠᱟᱛᱷᱟ ᱞᱮᱠᱟᱛᱮ ᱥᱟᱱᱛᱟᱲ ᱠᱚ ᱚᱠᱟᱨᱮ ᱯᱟᱹᱨᱥᱤ ᱛᱮᱠᱚ ᱦᱟᱹᱴᱤᱧ ᱞᱮᱱᱟ? ᱚᱞ ᱢᱮ᱾ ᱛᱮᱞᱟ, ᱥᱟᱱᱟᱢ ᱠᱷᱚᱱᱟᱜ ᱢᱟᱲᱟᱝ ᱯᱟᱹᱨᱤᱥ ᱫᱚ ᱦᱩᱭᱩᱜ ᱠᱟᱱᱟ ᱦᱟᱸᱥᱫᱟ ᱯᱟᱹᱨᱤᱥ᱾ ᱮᱛᱚᱦᱚᱵ ᱨᱮᱫᱚ ᱮᱠᱮᱱ ᱫᱟᱜ ᱛᱟᱦᱮᱸ ᱠᱟᱱᱟ ᱟᱨ ᱫᱟᱜ ᱞᱟᱛᱟᱨ ᱨᱮ ᱦᱟᱥᱟ ᱛᱟᱦᱮᱸ ᱠᱟᱱᱟ᱾ ᱱᱚᱣᱟ ᱢᱚᱧᱪᱚᱯᱩᱨᱤ ᱦᱚᱸ ᱠᱟᱛᱷᱟ ᱪᱮ ᱡᱚᱞᱟᱠᱟᱨ ᱫᱟᱜ ᱞᱟᱛᱟᱨ ᱨᱮ ᱛᱟᱦᱮᱸ ᱠᱟᱱᱟ, ᱨᱚᱦᱚᱲ ᱚᱛ ᱵᱟᱝ ᱛᱟᱦᱮᱸ ᱠᱟᱱᱟ᱾ ᱩᱱᱫᱚ ᱴᱷᱟᱹᱠᱩᱨ ᱴᱷᱟᱹᱠᱨᱟᱹᱱ ᱫᱤᱱᱟᱹᱢ ᱜᱮ ᱱᱚᱣᱟ ᱢᱚᱧᱪᱚᱯᱩᱨᱤ ᱨᱮ ᱛᱩᱯᱩᱱ ᱠᱤᱱ ᱟᱬᱜᱚᱱ ᱠᱟᱱ ᱛᱟᱦᱮᱸᱫ᱾ ᱛᱩᱯᱩᱱ ᱡᱚᱠᱷᱮᱡ ᱴᱷᱟᱹᱠᱩᱨ ᱡᱤᱣ ᱢᱤᱫ ᱢᱤᱫ ᱛᱮ ᱫᱟᱜ ᱨᱮᱱ ᱡᱟᱱᱣᱟᱨ ᱠᱚ ᱠᱟᱴᱠᱚᱢ, ᱢᱟᱸᱜᱟᱲ, ᱛᱟᱭᱟᱱ, ᱨᱟᱜᱷᱚᱵ, ᱵᱳᱣᱟᱲ ᱦᱟᱹᱠᱩ, ᱥᱚᱞᱮ, ᱤᱪᱟᱹᱜ ᱦᱟᱹᱠᱩ, ᱞᱮᱸᱰᱮᱫ, ᱦᱚᱨᱚ ᱮᱢᱟᱱ ᱛᱮᱱ ᱠᱚᱭ ᱵᱮᱱᱟᱣ ᱠᱮᱫ ᱠᱚᱣᱟ᱾ ᱤᱱᱟᱹ ᱛᱟᱭᱚᱢ ᱴᱷᱟᱹᱠᱩᱨ ᱡᱤᱣ ᱦᱟᱥᱟ ᱨᱮᱱ ᱢᱟᱱᱣᱟ ᱵᱮᱱᱟᱣ ᱠᱟᱛᱮ ᱡᱤᱣᱤᱭᱮ ᱮᱢᱟ ᱠᱤᱱ ᱡᱚᱠᱷᱮᱡ ᱪᱚᱴ ᱠᱷᱚᱱ ᱥᱤᱧ ᱥᱟᱫᱚᱢ ᱟᱬᱜᱚ ᱠᱟᱛᱮ ᱞᱮᱵᱮᱫ ᱜᱮᱡᱮᱨ ᱦᱚᱴᱚ ᱠᱟᱫ ᱠᱤᱱᱟ᱾ ᱴᱷᱟᱹᱠᱩᱨ ᱚᱱᱟᱛᱮ ᱟᱹᱰᱤ ᱢᱚᱱ ᱫᱩᱠ ᱮᱱᱟ᱾ ᱤᱱᱟᱹ ᱛᱟᱭᱚᱢ ᱴᱷᱟᱹᱠᱩᱨ ᱟᱡᱟᱜ ᱠᱚᱲᱟᱢ ᱢᱟᱹᱭᱞᱟᱹᱭ ᱯᱩᱴᱩᱨ ᱡᱟᱣᱨᱟ ᱠᱟᱛᱮ ᱚᱱᱟ ᱢᱟᱹᱭᱞᱟᱹ ᱨᱮᱱ ᱵᱟᱨᱭᱟ ᱪᱮᱬᱮᱭ ᱵᱮᱱᱟᱣ ᱠᱮᱫ ᱠᱤᱱᱟ᱾ ᱠᱚᱲᱟᱢ ᱪᱮᱛᱟᱱ ᱦᱟᱸᱥᱞᱤ ᱪᱟᱝ ᱴᱷᱮᱱᱟᱜ ᱢᱟᱹᱭᱞᱟᱹ ᱛᱟᱦᱮᱸ ᱠᱟᱱᱛᱮ ᱦᱟᱸᱥ ᱟᱨ ᱦᱟᱸᱥᱞᱤ ᱧᱩᱛᱩᱢ ᱟᱫ ᱠᱤᱱ᱾ ᱟᱫᱚ ᱚᱝ ᱟᱫ ᱠᱤᱱ, ᱚᱝ ᱠᱤᱱ ᱟᱫᱚ ᱠᱤᱱ ᱡᱤᱣᱮᱫ ᱜᱚᱫ ᱮᱱᱟ ᱟᱨ ᱪᱚᱴ ᱛᱮᱠᱤᱱ ᱩᱰᱟᱹᱣ ᱮᱱᱟ᱾ ᱟᱫᱚ ᱩᱰᱟᱹᱣ ᱩᱰᱟᱹᱣ ᱛᱮᱠᱤᱱ ᱫᱟᱬᱟᱱᱟ, ᱚᱠᱟ ᱨᱮᱦᱚᱸ ᱚᱵᱚᱛᱷᱚᱞ ᱵᱟᱹᱠᱤᱱ ᱧᱟᱢᱟ, ᱚᱱᱟᱛᱮ ᱴᱷᱟᱹᱠᱩᱨ ᱛᱤ ᱨᱮᱠᱤᱱ ᱟᱵᱚᱜᱼᱟ᱾ ᱱᱚᱛᱮ ᱥᱤᱧ ᱥᱟᱫᱚᱢ ᱥᱮᱨᱢᱟ ᱠᱷᱚᱱᱟᱜ ᱟᱬᱜᱚᱭᱮᱱᱟ᱾ ᱫᱟᱜ ᱧᱩ ᱫᱟᱜ ᱧᱩᱧᱩ ᱡᱚᱠᱷᱮᱡ ᱢᱚᱪᱟ ᱨᱮᱭᱟᱜ ᱯᱷᱚᱛᱚ ᱦᱤᱨᱤᱡ ᱚᱰᱚᱠ ᱟᱫᱼᱟ ᱟᱨ ᱚᱱᱟ ᱫᱟᱜ ᱨᱮ ᱪᱟᱯᱮᱭᱮᱱᱟ᱾ ᱮᱱᱠᱷᱟᱱ ᱜᱮ ᱴᱷᱟᱹᱠᱩᱨ ᱩᱱᱠᱤᱱ ᱪᱮᱬᱮ ᱢᱮᱛᱟ ᱠᱤᱱᱟ, "ᱫᱳ, ᱚᱱᱟ ᱯᱷᱚᱛᱚ ᱨᱮ ᱟᱵᱚᱜ ᱵᱮᱱ᱾" ᱟᱫᱚ ᱠᱤᱱ ᱟᱵ ᱮᱱ ᱠᱷᱟᱱ ᱜᱚᱴᱟ ᱡᱚᱞᱟ ᱨᱮᱠᱤᱱ ᱫᱟᱬᱟᱱᱟ ᱟᱨ ᱚᱱᱟ ᱯᱷᱚᱛᱚ ᱟᱥᱮᱱ ᱵᱟᱲᱟ ᱠᱤᱱ ᱛᱮ ᱞᱟᱹᱣᱠᱟᱹ ᱞᱮᱠᱟ᱾ ᱟᱫᱚ ᱴᱷᱟᱹᱠᱩᱨ ᱠᱤᱱ ᱱᱮᱦᱚᱨ ᱟᱫᱮᱭᱟ, "ᱫᱟᱬᱟᱱ ᱢᱟᱞᱤᱧ ᱫᱟᱬᱟᱱ ᱠᱟᱱ ᱜᱮ, ᱡᱚᱢᱟᱜ ᱵᱟᱹᱞᱤᱧ ᱧᱟᱢᱮᱫᱼᱟ᱾" ᱩᱱᱫᱚ ᱴᱷᱟᱹᱠᱩᱨ ᱡᱤᱣ ᱫᱷᱟᱹᱨᱛᱤ ᱠᱮᱴᱮᱡ ᱞᱟᱹᱜᱤᱫ ᱮ ᱨᱤᱠᱟᱹᱭᱮᱱᱟ ᱟᱨ ᱱᱚᱣᱟ ᱫᱷᱩᱲᱤ ᱫᱷᱟᱹᱨᱛᱤ ᱠᱮᱴᱮᱡ ᱠᱮᱫᱟ᱾ ᱞᱮᱸᱰᱮᱫ ᱟᱨ ᱦᱚᱨᱚ ᱨᱟᱡᱟ ᱠᱩᱨᱩᱢᱩᱴᱩ ᱛᱮ ᱫᱷᱟᱹᱨᱛᱤ ᱠᱮᱴᱮᱡᱟ᱾ ᱮᱱᱠᱷᱟᱱ ᱴᱷᱟᱹᱠᱩᱨ ᱡᱤᱣ ᱢᱮᱞᱟᱱ ᱴᱟᱺᱰᱤ ᱠᱚᱨᱮ ᱢᱤᱫ ᱢᱤᱫ ᱛᱮ ᱥᱤᱨᱚᱢ ᱫᱟᱨᱮ, ᱫᱷᱩᱵᱤ ᱜᱷᱟᱥ, ᱠᱟᱨᱟᱢ ᱫᱟᱨᱮ, ᱛᱳᱯᱳ ᱥᱟᱨᱡᱚᱢ, ᱞᱟᱵᱟᱲ ᱟᱛᱱᱟᱜ, ᱞᱟᱲᱮᱭᱟ ᱢᱟᱛᱠᱚᱢ ᱟᱨ ᱡᱚᱛᱚ ᱨᱚᱠᱚᱢ ᱨᱩᱠ ᱵᱤᱨᱤᱫ ᱨᱮᱭᱟᱜ ᱤᱛᱟᱹᱭ ᱮᱨ ᱠᱮᱫᱼᱟ᱾ ᱟᱫᱚ ᱤᱱᱟᱹ ᱠᱟᱛᱮ ᱟᱢᱫᱟ ᱞᱮᱠᱟᱱ ᱫᱟᱨᱮ ᱥᱟᱠᱟᱢ ᱡᱚ ᱵᱟᱦᱟ ᱮᱢᱟᱱ ᱛᱮ ᱫᱷᱟᱹᱨᱛᱤ ᱞᱤᱞᱤ ᱵᱤᱪᱷᱤ ᱦᱟᱹᱞᱤ ᱦᱟᱹᱲᱭᱟᱹᱨ ᱛᱮ ᱞᱤᱞᱤ ᱵᱤᱪᱷᱤ ᱥᱟᱡᱟᱣ ᱮᱱᱟ᱾ ᱩᱱ ᱡᱚᱠᱷᱟᱱ ᱦᱟᱸᱥ ᱦᱟᱸᱥᱤᱞ ᱪᱮᱬᱮ ᱠᱤᱱ ᱫᱚ ᱥᱤᱨᱚᱢ ᱫᱟᱺᱫᱷᱤ ᱨᱮ ᱛᱩᱠᱟᱹ ᱵᱮᱱᱟᱣ ᱠᱟᱛᱮ ᱵᱟᱨᱭᱟ ᱵᱮᱞᱮ ᱠᱟᱛᱮ ᱠᱤᱱ ᱵᱩᱥᱟᱹᱲ ᱠᱮᱫᱟ ᱟᱹᱰᱤ ᱦᱟᱦᱟᱲᱟᱜ ᱵᱟᱨᱭᱟ ᱢᱟᱱᱣᱟ ᱦᱚᱯᱚᱱ, ᱢᱤᱫ ᱫᱚ ᱠᱚᱲᱟ ᱟᱨ ᱢᱤᱫ ᱫᱚ ᱠᱩᱲᱤ᱾ ᱥᱟᱱᱛᱟᱲ ᱠᱚᱣᱟᱜ ᱟᱹᱛ ᱠᱟᱛᱷᱟ ᱞᱮᱠᱟᱛᱮ ᱯᱟᱹᱦᱤᱞ ᱜᱚ ᱵᱟᱵᱟ, ᱯᱤᱞᱪᱩ ᱦᱟᱲᱟᱢ ᱯᱤᱞᱪᱩ ᱵᱩᱲᱦᱤ᱾ ᱟᱫᱚ ᱦᱤᱦᱤᱲᱤ ᱯᱤᱯᱤᱲᱤ ᱨᱮ ᱩᱱᱠᱤᱱ ᱢᱟᱱᱣᱟ ᱦᱚᱯᱚᱱ ᱜᱩᱜᱩ ᱠᱟᱛᱮ ᱤᱫᱤ ᱠᱤᱱᱟ᱾ ᱚᱱᱛᱮ ᱛᱟᱦᱮᱸ ᱛᱟᱦᱮᱸ ᱛᱮ ᱩᱱᱠᱤᱱ ᱦᱟᱨᱟ ᱵᱩᱨᱩᱭᱮᱱᱟ᱾ ᱟᱨ ᱞᱤᱴᱟᱹᱣᱟᱜ ᱟᱹᱪᱩ ᱪᱟᱞᱟᱣ ᱛᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱤᱫᱟᱹᱨ ᱯᱤᱫᱟᱹᱨ ᱠᱚ ᱦᱩᱭᱮᱱ ᱛᱟᱹᱠᱤᱱᱟ ᱮᱭᱟᱭ ᱠᱚᱲᱟ ᱮᱭᱟᱭ ᱠᱩᱲᱤ᱾ ᱦᱤᱦᱤᱲᱤ ᱯᱤᱯᱤᱲᱤ ᱨᱮ ᱯᱤᱞᱪᱩ ᱦᱟᱲᱟᱢ ᱯᱤᱞᱪᱩ ᱵᱩᱲᱦᱤ ᱩᱱᱠᱩ ᱵᱚᱭᱦᱟ ᱢᱤᱥᱨᱟ ᱠᱚ ᱵᱟᱯᱞᱟ ᱠᱟᱫ ᱠᱚᱣᱟ ᱟᱨ ᱚᱸᱰᱮ ᱮᱭᱟᱭ ᱯᱟᱹᱨᱥᱤ ᱛᱮᱠᱚ ᱦᱟᱹᱴᱤᱧ ᱠᱮᱫ ᱠᱚᱣᱟ, ᱡᱮᱞᱮᱠᱟ ᱦᱟᱸᱥᱫᱟ, ᱢᱩᱨᱢᱩ, ᱠᱤᱥᱠᱩ, ᱦᱮᱢᱵᱨᱚᱢ, ᱢᱟᱱᱰᱤ, ᱥᱚᱨᱮᱱ ᱟᱨ ᱴᱩᱰᱩ᱾ ᱟᱨ ᱯᱟᱹᱨᱥᱤ ᱛᱮ ᱦᱟᱹᱴᱤᱧ ᱠᱟᱛᱮ ᱢᱮᱛᱟᱜ ᱠᱚᱣᱟ ᱠᱤᱱ, ᱢᱤᱫ ᱯᱟᱹᱨᱥᱤ ᱛᱮ ᱟᱫᱚ ᱟᱞᱚᱯᱮ ᱵᱟᱯᱞᱟᱜᱼᱟ, ᱟᱞᱟᱫᱟ ᱟᱞᱟᱫᱟ ᱯᱟᱹᱨᱥᱤ ᱛᱮ ᱵᱟᱯᱞᱟᱜ ᱯᱮ᱾ ᱟᱫᱚ ᱤᱱᱟᱹ ᱛᱟᱭᱚᱢ ᱡᱚᱠᱷᱚᱱ ᱩᱱᱠᱩ ᱦᱤᱦᱤᱲᱤ ᱯᱤᱯᱤᱲᱤ ᱛᱮ ᱫᱚᱢᱮ ᱠᱚ ᱥᱟᱸᱜᱮᱭᱮᱱᱟ, ᱩᱱᱫᱚ ᱩᱱᱠᱩ ᱚᱸᱰᱮ ᱠᱷᱚᱱ ᱠᱷᱚᱡᱽ ᱠᱟᱢᱟᱱ, ᱦᱟᱨᱟᱛᱟ ᱮᱢᱟᱱ ᱡᱟᱭᱜᱟ ᱠᱚ ᱥᱚᱝᱥᱟᱨ ᱠᱟᱛᱮ ᱥᱟᱥᱟᱝ ᱵᱮᱲᱟ ᱧᱩᱛᱩᱢᱟᱱ ᱢᱤᱫ ᱢᱟᱨᱟᱝ ᱚᱠᱚᱡ ᱴᱟᱺᱰᱤ ᱛᱮᱠᱚ ᱥᱮᱴᱮᱨ ᱞᱮᱱᱟ᱾ ᱚᱸᱰᱮ ᱫᱚ ᱢᱟᱨᱟᱝ ᱯᱟᱹᱨᱥᱤ ᱞᱮᱠᱟ ᱩᱱᱠᱤᱱ ᱦᱟᱲᱟᱢ ᱵᱩᱲᱦᱤ ᱯᱟᱹᱨᱥᱤ ᱞᱮᱫ ᱠᱚᱣᱟ᱾ ᱡᱮᱞᱮᱠᱟ ᱦᱟᱸᱥᱫᱟ, ᱢᱩᱨᱢᱩ, ᱠᱤᱥᱠᱩ, ᱦᱮᱢᱵᱨᱚᱢ, ᱢᱟᱱᱰᱤ, ᱥᱚᱨᱮᱱ ᱟᱨ ᱴᱩᱰᱩ᱾ ᱩᱱᱠᱩ ᱮᱭᱟᱭ ᱯᱟᱹᱨᱤᱥ ᱠᱷᱩᱸᱴ ᱪᱷᱟᱲᱟ ᱟᱨᱦᱚᱸ ᱢᱚᱬᱮ ᱠᱷᱩᱸᱴ ᱞᱮᱫ, ᱚᱱᱟ ᱡᱮᱞᱮᱠᱟ ᱵᱟᱥᱠᱮ, ᱵᱮᱥᱨᱟ, ᱯᱟᱹᱣᱨᱤᱭᱟᱹ, ᱪᱚᱲᱮ ᱟᱨ ᱵᱮᱫᱮᱭᱟ᱾ ᱟᱫᱚ ᱧᱮᱞᱚᱜᱚᱜ ᱠᱟᱱᱟ ᱡᱮ ᱥᱟᱱᱛᱟᱲ ᱦᱚᱯᱚᱱ ᱠᱚ ᱦᱤᱦᱤᱲᱤ ᱯᱤᱯᱤᱲᱤ ᱨᱮ ᱮᱭᱟᱭ ᱯᱟᱹᱨᱥᱤ ᱛᱮ ᱟᱨ ᱥᱟᱥᱟᱝ ᱵᱮᱰᱟ ᱨᱮ ᱮᱭᱟᱭ ᱠᱷᱩᱸᱴ ᱵᱟᱫ ᱠᱟᱛᱮ ᱦᱚᱸ ᱩᱱᱠᱩ ᱟᱨᱦᱚᱸ 12 ᱦᱟᱹᱴᱤᱧ ᱛᱮᱠᱚ ᱦᱟᱹᱴᱤᱧ ᱟᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞᱮᱫ ᱛᱟᱵᱚᱱᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ᱾ ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵ ᱨᱮᱯᱮ ᱧᱮᱞᱮᱫ ᱛᱟᱵᱚᱱᱟ, ᱩᱱᱠᱩ ᱫᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ ᱟᱨ ᱪᱮᱱᱮᱞ ᱫᱚ ᱥᱟᱵᱥᱠᱨᱟᱭᱤᱵ᱾